ᱥᱟᱱᱟᱢ ᱠᱚ ᱥᱟᱹᱜᱩᱱ ᱡᱚᱦᱟᱨ᱾ ᱱᱩᱭ ᱵᱤᱴᱤ ᱧᱮᱞᱮ ᱯᱮ, ᱟᱨ ᱦᱟᱹᱱᱠᱤᱱ ᱚᱱᱛᱮ ᱨᱮ ᱵᱟᱨᱭᱟ ᱛᱟᱵᱚ᱾ ᱩᱱᱠᱤᱱ᱾ ᱢᱤᱫᱴᱤᱡ ᱜᱤᱫᱽᱨᱟᱹ ᱫᱚ ᱚᱠᱟᱭᱮᱱᱟ? ᱟᱨ ᱦᱟᱹᱱᱤ ᱴᱚᱯᱤᱭᱮᱱᱟᱭ᱾ ᱩᱱᱤ ᱦᱤᱨᱳ ᱠᱮᱜᱼᱟᱭ᱾ ᱟᱨ ᱢᱤᱫᱴᱤᱡ ᱫᱚ ᱛᱟᱵᱚ ᱱᱚᱜᱼᱚᱭ ᱞᱟᱛᱟᱨ ᱨᱮ᱾ ᱟᱫᱚ ᱟᱞᱮ ᱫᱚ ᱛᱮᱦᱮᱧ ᱫᱚ ᱱᱟᱜ ᱞᱮ ᱥᱮᱱᱚᱜ ᱠᱟᱱᱟ ᱚᱠᱟ, ᱵᱤᱴᱤ? ᱥᱩᱞᱟᱹᱭᱯᱟᱲ ᱰᱮᱢ, ᱩᱲᱤᱥᱥᱟ ᱨᱮᱱᱟᱜ᱾ ᱦᱳᱭ, ᱚᱸᱰᱮ ᱱᱟᱜ ᱞᱮ ᱪᱟᱞᱟᱜ ᱠᱟᱱᱟ ᱛᱟᱵᱚ᱾ ᱮᱠᱫᱚᱢ ᱱᱟᱦᱟᱜ ᱞᱮ ᱫᱮᱠᱷᱟᱣ ᱟᱯᱮ ᱠᱟᱱᱟ᱾ ᱟᱨ ᱱᱚᱜᱼᱚᱭ ᱛᱤᱧ ᱱᱤᱭᱩ ᱯᱟᱨᱥ᱾ ᱱᱚᱣᱟ ᱠᱚᱭ ᱦᱟᱛᱟᱣ ᱠᱟᱜᱼᱟ ᱵᱤᱴᱤ᱾ ᱟᱨ ᱱᱩᱭᱟᱜ ᱫᱚ ᱟᱹᱣᱨᱤ ᱞᱮ ᱵᱮᱱᱟᱣ ᱦᱩᱭᱟ, ᱠᱟᱹᱡ ᱫᱷᱟᱨᱟ ᱵᱟᱹᱠᱤ ᱢᱮᱱᱟᱜᱼᱟ, ᱵᱮᱱᱟᱣ ᱨᱮᱞᱮ ᱮᱢ ᱟᱠᱟᱜᱼᱟ᱾ ᱱᱩᱜᱼᱩᱭ ᱧᱮᱞᱮ ᱯᱮ ᱛᱟᱵᱚ, ᱱᱩᱜᱼᱩ ᱱᱚᱝᱠᱟ ᱧᱮᱞᱚᱜ ᱠᱟᱱᱟ᱾ ना, हाँ करो ना। उधर नहीं, रोड तरफ नहीं। ᱵᱟᱹᱵᱩ, ᱪᱟᱞᱟᱜ ᱢᱮ ᱦᱟᱯᱮ᱾ ᱪᱟᱞᱟᱜ ᱠᱟᱱᱟ, ᱪᱟᱞᱟᱜ᱾ ᱦᱟᱹᱱᱤᱴᱟᱜ ᱨᱮ ᱵᱮᱥᱤ ᱫᱚᱠᱚ ᱤᱭᱟᱹᱜᱼᱟ᱾ ᱱᱚᱰᱮ ᱫᱚ ᱦᱩᱰᱤᱧ ᱫᱷᱟᱨᱟ ᱜᱮᱭᱟ᱾ ᱦᱮᱸ, ᱡᱚᱴᱮᱫ ᱯᱮ᱾ ᱮᱭ ᱵᱟᱵᱟ, ᱵᱟᱵᱟ ᱜᱮ ᱥᱚᱠᱛᱚ ᱢᱟᱱᱟ ᱟᱯᱮ ᱞᱚᱦᱚᱫ ᱮᱱᱟ᱾ ᱵᱟᱵᱟ ᱛᱚ ᱟᱢ ᱫᱚᱢᱮ ᱱᱟ᱾ ठंडा है। ᱱᱚᱝᱠᱟ ᱛᱮ ᱟᱬᱜᱚᱱ ᱢᱮ᱾ ᱱᱩᱭ ᱢᱟ ᱵᱟᱭ ᱟᱬᱜᱚ ᱫᱟᱲᱮᱭᱟᱜ ᱠᱟᱱ᱾ ᱪᱚᱞᱚ, ᱪᱚᱞᱚ, ᱫᱚᱱ ᱫᱟᱹᱲ ᱜᱚᱫ ᱠᱟᱜ ᱢᱮ, ᱵᱟᱠᱷᱟᱱ ᱫᱟᱜ ᱨᱮ ᱱᱟᱦᱟᱜ᱾ ᱦᱟᱯᱮ, ᱦᱳᱭ᱾ ᱦᱤ, ᱵᱚᱛᱚᱨᱚᱜ ᱠᱟᱱᱟᱭ᱾ ᱦᱮᱸ᱾ 1 मिनट, 2 मिनट, 5 मिनट लगाओ ना। ᱪᱚᱞᱚ᱾ ᱱᱚᱜᱼᱚ ᱱᱤᱭᱟᱹ ᱜᱮ ᱥᱩᱞᱟᱹᱭᱯᱟᱲ ᱰᱮᱢ ᱫᱚ, ᱦᱳᱭ᱾ ᱮᱭ, ᱟᱹᱱᱤ ᱫᱟᱹᱨᱩᱲᱤᱜᱼᱟᱭ, ᱤ ᱵᱟᱵᱟ ᱨᱮ᱾ ᱦᱮᱸ, ᱟᱣ, ᱟᱣ, ᱟᱣ᱾ ᱚᱠᱟᱨᱮ ᱢᱮᱱᱟᱢᱟ? ᱚᱠᱟ ᱵᱚ ᱦᱮᱡ ᱟᱠᱟᱱᱟ? ᱦᱮᱸ, ᱥᱩᱞᱟᱭᱯᱟᱲ ᱰᱮᱢ᱾ ᱟᱫᱚ ᱱᱚᱣᱟ ᱜᱮ ᱰᱮᱢ ᱠᱟᱱᱟ? ᱦᱮᱸ? ᱦᱚᱸ, ᱦᱚᱸ, ᱦᱩᱭᱱᱟ᱾ ᱪᱷᱩᱴᱤ ᱢᱮᱱᱮᱫᱼᱟ, ᱱᱚᱣᱟ ᱜᱮ ᱰᱮᱢ ᱠᱟᱱᱟ ᱛᱟᱵᱚ᱾ हाँ। कुछ लिखा है। ᱦᱟᱱᱮ ᱥᱩᱞᱟᱹᱭᱯᱟᱲ ᱰᱮᱢ᱾ ᱱᱚᱰᱮ ᱠᱷᱚᱱ ᱱᱟᱜ ᱞᱮ ᱫᱮᱠᱷᱟᱣ ᱟᱯᱮ ᱠᱟᱱᱟ᱾ ᱩᱱᱠᱩ ᱛᱟᱭᱚᱢ ᱠᱚᱨᱮ ᱠᱚ ᱛᱟᱲᱟᱢ ᱟᱠᱟᱫ ᱛᱟᱵᱚᱣᱟ᱾ ᱦᱟᱱᱟ ᱪᱮᱛᱟᱱ ᱞᱮ ᱫᱮᱡᱚᱜᱼᱟ ᱱᱟᱜ᱾ ᱚᱱᱠᱟᱛᱮ᱾ उनका नाम दिखा दिया। ᱦᱮᱸ? ᱮ ᱵᱟᱵᱟ ᱨᱮ᱾ और संताली से भी लिखा नहीं, उड़िया। बस हमने क्या? ᱯᱷᱳᱴᱳ ᱫᱚ ᱟᱞᱮ ᱫᱚ ᱥᱩᱨ ᱠᱷᱚᱱ ᱜᱮᱞᱮ ᱯᱷᱳᱴᱳᱜᱼᱟ᱾ वीडियो करना है तो। ᱚᱠᱟ ᱥᱮᱫ? अरे फोटो है। ᱱᱩᱭ ᱫᱚ ᱰᱮᱢ ᱨᱮ ᱦᱮᱡ ᱠᱟᱛᱮ ᱦᱚᱸ ᱱᱚᱜᱼᱚ ᱱᱚᱝᱠᱟ᱾ ᱚᱢᱨᱤᱛᱟ ᱥᱮᱨᱮᱧ ᱞᱮᱠᱟᱱᱟᱜ᱾ ᱟᱭ, ᱦᱟᱹᱱᱤ ᱪᱟᱞᱟᱣ ᱮᱱᱟᱭ᱾ ᱫᱟᱫᱟ᱾ ᱪᱮᱫ ᱞᱮᱠᱟ ᱵᱩᱡᱷᱟᱹᱜ ᱠᱟᱱᱟ ᱴᱤ? ᱟᱹᱰᱤ ᱛᱷᱟᱠᱟᱣ᱾ ᱵᱟᱹᱲᱤᱡ? ᱪᱮᱫ ᱞᱮᱠᱟ ᱧᱮᱞᱚᱜ ᱠᱟᱱᱟ? ᱟᱹᱰᱤ ᱜᱟᱡᱟᱵ ᱟᱨ ᱢᱚᱥᱛ ᱟᱨ ᱢᱟ ᱦᱟᱱᱟ ᱮᱢᱟᱭ ᱢᱮ᱾ ᱮ ᱵᱟᱹᱲᱤ, ᱚᱠᱟᱛᱮ? ᱤᱧᱟᱹᱜ ᱛᱮᱢᱟ ᱵᱟᱹᱵᱤᱱ ᱠᱷᱤᱪᱟᱹᱣ ᱞᱮᱱ ᱫᱚ᱾ ᱞᱟᱸᱜᱟᱭᱮᱱᱟᱢ? ᱯᱟᱥᱤᱱᱟ ᱠᱚ ᱚᱰᱚᱠ ᱮᱱᱟ᱾ ᱚᱠᱟᱨᱮ ᱢᱮᱱᱟᱜ ᱵᱚᱱᱟ ᱱᱤᱛᱚᱜ ᱫᱚ? ᱥᱩᱞᱟᱹᱭᱯᱟᱲ ᱰᱮᱢ, ᱢᱟᱱᱮ ᱪᱮᱛᱟᱱ ᱠᱷᱚᱱ ᱵᱚᱱ ᱧᱮᱞᱮᱜᱼᱟ ᱱᱤᱛᱚᱜ᱾ ᱪᱮᱛᱟᱱ ᱠᱷᱚᱱ? ᱦᱳᱭ᱾ ᱦᱮᱸ, ᱴᱷᱤᱠ᱾ ᱢᱚᱴᱟ ᱜᱮᱢ ᱥᱟᱸᱫᱮᱜᱼᱟ ᱥᱮ? ᱦᱳᱭ᱾ ᱚᱱᱟ ᱥᱤᱲᱤ ᱨᱮ ᱨᱟᱠᱟᱵ ᱨᱟᱠᱟᱵ ᱛᱮ᱾ ᱴᱟᱯᱩ ᱵᱤᱪ ᱨᱮ ᱢᱮᱱᱟᱜᱼᱟ᱾ ᱦᱟᱱᱮ, ᱟᱹᱰᱤ ᱧᱟᱞᱟᱫ ᱜᱮ ᱧᱮᱞᱚᱜ ᱠᱟᱱᱟ᱾ ᱵᱤᱭᱟ᱾ ᱧᱮᱞᱚᱜ ᱠᱟᱱᱟᱢ ᱥᱮ? ᱦᱮᱸ? ᱚᱱᱠᱟ ᱞᱟᱛᱟᱨ ᱛᱮᱵᱚ ᱦᱮᱡ ᱮᱱᱟ ᱥᱮ? ᱚᱱᱠᱟ ᱛᱮ ᱰᱮᱢ ᱨᱮᱜᱮᱢ ᱪᱩᱢᱟᱹᱲᱟ ᱟᱹᱪᱩᱨᱟ, ᱪᱩᱢᱟᱹᱲᱟ ᱟᱹᱪᱩᱨᱟ ᱮᱠᱫᱚᱢ ᱦᱟᱸᱜ ᱦᱟᱱᱛᱮ᱾ पहले यहाँ बहुत अच्छा पार्क था, गजब हो गया है, गजब। अभी गजब। वहाँ जाना चाहिए, वहाँ से डैम दिखेगा। ᱦᱟᱱᱮ ᱦᱟᱸᱰᱮ ᱢᱤᱫᱴᱤᱡ ᱴᱟᱯᱩ᱾ ᱯᱩᱨᱟᱹ ᱴᱟᱯᱩ᱾ ᱳ, ᱦᱟᱱᱮ ᱱᱤᱱᱟᱹ ᱦᱚᱯᱚᱱᱟᱜ᱾ ओ, बैलून सब भी है। तुम खरीदेगी? हैं? हाँ। मेरे लिए खरीदेगी? नहीं, नहीं। हम पानी में डुबाएंगे। ᱚᱱᱟ ᱰᱷᱟᱹᱣᱠᱟᱹ ᱠᱟᱜ ᱚᱪᱚᱜ ᱟᱬᱜᱚ ᱠᱟᱜ ᱠᱷᱟᱱᱮ᱾ ᱱᱚᱛᱮ ᱠᱚᱭᱚᱜ ᱵᱤᱱ᱾ ᱟᱭ ᱫᱮ᱾ ᱯᱟᱠᱲᱚ, ᱯᱟᱠᱲᱚ, ᱯᱟᱠᱲᱚ᱾ ᱦᱮᱸ᱾ किसका? फीलिंग नहीं लग रहा है मुझे भी। ᱱᱩᱭ ᱫᱚ ᱟᱲᱟᱜᱮᱫ ᱫᱚ᱾ ᱪᱚᱞᱚ, ᱫᱷᱤᱨᱮ ᱫᱷᱤᱨᱮ᱾ ᱚᱠᱟᱨᱮ ᱵᱚᱱ ᱟᱬᱜᱚᱱᱟ? ᱰᱮᱢ ᱨᱮ ᱠᱟᱹᱡ ᱮ ᱛᱟᱲᱟᱢ ᱧᱚᱜᱮᱜᱼᱟ ᱥᱮ? ᱮ ᱵᱟᱹᱲᱤ, आगे आगे मत जाओ ऐसे। छोटू। कितना गहरा होगा पानी? अम्मा। ᱱᱩᱨᱮ ᱱᱟᱱᱛᱩ ᱜᱟᱭᱟ᱾ अम्मा, ना। ᱦᱚᱲ ᱫᱤᱜᱤ᱾ ᱦᱚᱲ ᱫᱤᱜᱤ ᱨᱮ ᱞᱟᱲᱠᱤ᱾ ᱟᱪᱪᱷᱟ, ᱢᱟ ᱫᱮᱡᱚᱜ ᱵᱤᱱ᱾ ᱠᱟᱹᱡ ᱠᱤᱱ ᱫᱮᱡ ᱧᱚᱜᱚᱜ ᱠᱟᱱᱟ ᱪᱮᱛᱟᱱ ᱨᱮ᱾ ᱢᱟᱢᱟ, ᱮᱠ ᱵᱟᱨ, ᱮᱠ ᱵᱟᱨ᱾ ᱩᱱᱤ ᱵᱟᱵᱩ ᱫᱮᱡᱮᱭᱟ᱾ ᱩᱱᱤ ᱫᱚ ᱵᱟᱝ᱾ ᱢᱟᱪᱷᱞᱤ ᱦᱟᱭ᱾ ᱮᱭ, ᱱᱩᱭ ᱦᱚᱸ ᱪᱟᱞᱟᱣ ᱜᱚᱫᱚᱜᱼᱟ᱾ ᱪᱷᱳᱴᱤ, ᱢᱟᱛ ᱠᱟᱨ᱾ ᱢᱟ, ᱢᱟ, ᱢᱟ᱾ ᱮᱭ, ᱦᱟᱹᱱᱤ ᱟᱞᱤᱭᱟ ᱨᱟᱠᱟᱵ ᱠᱟᱱᱟ ᱢᱟᱥᱮ᱾ ᱦᱟᱱᱛᱮ ᱚᱱᱟ ᱠᱚᱨᱮ ᱛᱟᱵ ᱯᱟᱨᱚᱢᱚᱜᱼᱟᱭ᱾ ᱟᱹᱰᱤ ᱰᱷᱮᱨ ᱴᱟᱯᱩ ᱴᱟᱯᱩ᱾ ᱵᱤᱞᱩ ᱨᱮ ᱟᱲᱟᱜᱟ᱾ ᱢᱟ ᱪᱟᱛᱚᱢ ᱠᱚᱦᱚᱸ ᱯᱟᱞᱮ ᱜᱟᱹᱰᱤ ᱨᱮᱜᱮ᱾ ᱦᱮᱸ᱾ ᱪᱟᱛᱚᱢ ᱥᱟᱵ ᱠᱟᱛᱮ ᱯᱷᱟᱭᱫᱟ ᱫᱚ ᱵᱟᱝ, ᱞᱟᱸᱜᱟᱜ ᱟᱢ᱾ ᱦᱳᱭ, ᱟᱹᱰᱤ ᱜᱷᱟᱹᱲᱤᱡ ᱫᱚ᱾ ᱟᱫᱚ ᱚᱱᱟ ᱦᱚᱨ ᱫᱚ ᱚᱠᱟ ᱥᱮᱫ ᱪᱟᱞᱟᱜᱼᱟ ᱱᱟᱦᱟᱜ ᱱᱤ? ᱚᱠᱟ ᱥᱮᱫ ᱟᱭᱤᱥᱠᱨᱤᱢ ᱵᱮᱱᱟᱣ ᱦᱟᱛᱟᱣᱮᱫᱼᱟ? ᱟᱭᱤᱥᱠᱨᱤᱢ ᱫᱚ ᱱᱚᱛᱮ ᱨᱮᱜᱮ ᱢᱮᱱᱟᱜᱼᱟ, ᱱᱚᱣᱟ ᱥᱟᱦᱟᱨ ᱨᱮᱜᱮ᱾ ᱩᱱᱠᱩ ᱫᱚ ᱦᱟᱹᱠᱩ ᱫᱚᱢᱮ ᱠᱚ ᱫᱚᱱᱮᱜᱼᱟ᱾ ᱮᱠᱫᱚᱢ ᱦᱟᱱᱟ ᱢᱩᱪᱟᱹᱫ ᱠᱷᱚᱱ ᱱᱚᱣᱟ ᱢᱩᱪᱟᱹᱫ ᱵᱚ ᱫᱟᱬᱟ ᱠᱮᱜᱼᱟ ᱥᱮ? ᱪᱮᱫ ᱠᱟᱱᱟ? ᱪᱮᱫ ᱞᱮᱠᱟ ᱛᱷᱚᱠᱲᱮᱱᱟ? ᱢᱟᱥᱮ ᱟᱢ ᱡᱚᱢ ᱢᱮ ᱵᱮᱴᱟ᱾ हम नहीं खाएगा, कौन खाएगा? कहाँ है? उसको दिखाओ। ᱚ, ᱮ ᱵᱮᱴᱟ, ᱡᱚᱢᱟᱢ, ᱡᱚᱢ ᱠᱟᱱᱟ᱾ ᱢᱟᱥᱮ᱾ ᱱᱩᱭ ᱜᱤᱫᱽᱨᱟᱹ᱾ ᱱᱚᱰᱮ ᱜᱮ ᱫᱩᱲᱩᱵ ᱫᱩᱲᱩᱵ ᱪᱟᱵᱟᱭᱟᱞᱤᱧ, ᱟᱨᱚ ᱟᱨ ᱢᱤᱫᱴᱟᱝ ᱞᱤᱧ ᱦᱟᱛᱟᱣᱟ᱾ ᱯᱮᱯᱟᱨ ᱠᱚ ᱡᱚᱢ ᱯᱮ᱾ ᱛᱤᱨᱤᱧ ᱴᱷᱤᱠᱚᱜᱼᱟ, ᱠᱷᱮᱞ ᱫᱚ᱾ ᱚᱸᱰᱮ᱾ ᱟᱢ ᱱᱚᱰᱮ᱾ ᱢᱟᱨᱟᱝ ᱢᱟᱨᱟᱝ ᱟᱯᱮ᱾ ᱳᱠᱮ᱾ ᱪᱮᱫ? ᱦᱮᱸ, ᱴᱷᱤᱠ ᱜᱮᱭᱟ᱾ ᱮ ᱵᱟᱹᱲᱤ, ᱪᱟᱞᱟᱣ᱾ ᱯᱷᱳᱴᱳ ᱧᱚᱜᱚᱜᱼᱟ ᱠᱚ ᱥᱮ ᱫᱩᱣᱟᱹᱨ ᱨᱮ, ᱦᱮᱸ? ᱢᱟᱥᱮ ᱟᱢ ᱫᱟᱜ ᱮᱢ ᱥᱟᱵ ᱠᱟᱜᱼᱟ ᱥᱮ? ᱱᱚᱜᱼᱚᱭ ᱫᱚ ᱫᱟᱜ᱾ ᱚᱱᱟ ᱫᱚ ᱚᱱᱟ ᱜᱮ ᱠᱟᱱᱟ᱾ ᱚᱠᱟᱨᱮ ᱫᱮᱡᱚᱜ ᱠᱟᱱᱟᱭ ᱜᱤᱫᱽᱨᱟᱹ? ᱟᱬᱜᱚ ᱫᱟᱲᱮᱭᱟᱜᱼᱟ ᱱᱟᱦᱟᱜ᱾ ᱯᱷᱳᱴᱳ ᱠᱷᱤᱸᱪᱱᱮ᱾ ᱦᱮᱸ ᱵᱤᱴᱤ᱾ ᱩᱱᱠᱩ ᱫᱚ ᱯᱷᱳᱴᱳ ᱠᱷᱤᱸᱪᱱᱮ᱾ ᱟᱵᱚᱣᱟᱜ ᱚᱸᱰᱮ ᱦᱚᱸᱛᱚ ᱢᱮᱱᱟᱜᱼᱟ ᱛᱟᱞᱥᱟ ᱨᱮ᱾ ᱦᱮᱸ, ᱴᱷᱤᱠ ᱜᱮᱭᱟ᱾ ᱯᱨᱮᱠᱴᱤᱥ ᱠᱟᱱᱟᱹᱧ᱾ ᱱᱩᱭ ᱢᱤᱫᱴᱤᱡ ᱱᱩᱭ᱾ ᱟᱞᱤᱭᱟ᱾ ᱫᱟᱹᱲ ᱵᱟᱲᱟᱭ ᱠᱟᱱᱟᱭ ᱱᱩᱭ ᱢᱟ᱾ ᱯᱷᱳᱴᱳ ᱠᱷᱤᱸᱪᱮ᱾ ᱪᱷᱩᱴᱤᱢ ᱟᱬᱜᱚ ᱫᱟᱲᱮᱭᱟᱜᱼᱟ ᱱᱟᱦᱟᱜ᱾ ᱤᱧ ᱟᱬᱜᱚ ᱫᱟᱲᱮᱭᱟᱜᱼᱟ᱾ ᱢᱟ, ᱢᱟ, ᱢᱟ᱾ ᱦᱟᱸᱰᱮ ᱴᱷᱤᱠ ᱦᱟᱱᱟ ᱨᱮ᱾ ᱦᱮᱸ ᱪᱷᱳᱴᱩ, ᱟᱨ ᱱᱟ ᱵᱟᱢ ᱟᱬᱜᱚ ᱫᱟᱲᱮᱭᱟᱜᱼᱟ ᱢᱟ᱾ ᱪᱚᱞᱚ, ᱪᱚᱞᱚ᱾ ᱠᱟᱱᱟᱭ᱾ ᱢᱟ ᱚᱸᱰᱮ ᱜᱮᱞᱮ ᱵᱟᱹᱜᱤᱭᱟᱵᱤᱱᱟ᱾ ᱫᱟᱲᱮ ᱵᱟᱭ ᱫᱟᱲᱮᱭᱟᱜ ᱠᱟᱱᱟ ᱵᱟᱹᱲᱤ᱾ ᱦᱮᱸ, ᱪᱚᱞᱚ᱾ ᱦᱟᱹᱱᱤ ᱵᱷᱟᱹᱭᱭᱟ ᱧᱮᱞᱮᱢ, ᱦᱳᱭ, ᱨᱟᱲᱟ ᱠᱮᱜᱼᱟᱭ, ᱫᱟᱹᱲ ᱦᱮᱡ ᱮᱱᱟᱭ᱾ ᱢᱟᱥᱮ, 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 ᱢᱟᱥᱮ᱾ ᱱᱤᱛᱚᱜ ᱫᱚᱞᱮ ᱨᱩᱣᱟᱹᱲ ᱠᱟᱱᱟ, ᱞᱟᱸᱜᱟᱭᱮᱱᱟ ᱠᱚ ᱫᱟᱬᱟ ᱫᱟᱬᱟ ᱛᱮ, ᱢᱟᱲᱟᱝ ᱮᱱᱟ ᱠᱚ ᱩᱱᱠᱩ, ᱩᱱᱠᱩ᱾ ᱰᱮᱢ ᱨᱮ ᱯᱟᱭᱨᱟᱜ ᱠᱟᱱᱟᱭ, ᱥᱩᱞᱟᱹᱭᱯᱟᱲ ᱰᱮᱢ ᱨᱮ᱾ ᱦᱮᱸ, ᱵᱟᱹᱲᱤ, ᱵᱟᱹᱲᱤ, ᱵᱟᱹᱲᱤ᱾ ᱟᱨ ᱠᱟᱹᱡ ᱵᱟᱢ ᱨᱟᱠᱟᱵ ᱞᱟᱜᱼᱟ ᱥᱮᱛᱟᱭ ᱯᱟᱹᱥᱤᱨᱟᱭᱟ ᱫᱚᱛᱚ᱾ ᱟᱞᱚ ᱵᱤᱴᱤ᱾ ᱦᱚᱸ, ᱱᱚᱰᱮ ᱠᱷᱚᱱ ᱥᱟᱵᱟᱥ᱾ ᱵᱟᱝ, ᱵᱟᱠᱷᱟᱱ ᱚᱪᱚᱜ ᱠᱟᱭ ᱢᱮ ᱫᱚᱛᱚ ᱜᱮ᱾ ᱚᱪᱚᱜ ᱞᱮᱢ ᱵᱟᱠᱷᱟᱱ᱾ ᱦᱟᱸᱰᱮ ᱢᱮᱱᱟᱜ ᱛᱟᱭ ᱫᱚ᱾ ᱩᱱᱟᱹᱜ ᱡᱷᱟᱹᱞ ᱩᱱᱠᱩ ᱠᱚ ᱤᱫᱤᱭᱟ᱾ ᱟᱨ ᱱᱩᱠᱩ, ᱱᱩᱠᱩ ᱵᱚᱫᱢᱟᱥ᱾ ᱱᱚᱰᱮ ᱦᱚᱨᱚᱜ ᱯᱮ᱾ ᱪᱷᱳᱴᱩ ᱫᱟ, ᱟᱢᱟᱜ ᱡᱩᱛᱟᱹ ᱫᱚ ᱚᱠᱟᱭᱮᱱᱟ? ᱟᱯᱮ ᱫᱚ ᱵᱚᱦᱩᱛ ᱯᱮ ᱢᱚᱥᱛᱤᱭᱟ, ᱯᱷᱤᱨᱤ ᱟᱲᱟᱜ ᱯᱮ᱾ ᱜᱤᱫᱽᱨᱟᱹ᱾ ᱜᱚᱴᱟ ᱥᱤᱧᱮᱢ ᱫᱩᱲᱩᱵ ᱠᱟᱭ ᱠᱷᱟᱱ ᱪᱮᱫ ᱦᱚᱸ ᱵᱟᱝ ᱫᱚᱨᱠᱟᱨ ᱱᱩᱭ ᱫᱚ, ᱫᱟᱠᱟ ᱦᱚᱸ ᱵᱟᱝ, ᱩᱛᱩ ᱦᱚᱸ ᱵᱟᱝ᱾ ये देखो। थोड़ी देंगे। ये बड़ी पत्थर ना, इसको उठाएंगे। चलो। ᱢᱤᱫ ᱴᱷᱮᱱ ᱫᱚᱞᱮ ᱧᱮᱞ ᱦᱩᱭ ᱠᱮᱜᱼᱟ, ᱩᱱᱠᱩ ᱱᱚᱜᱼᱚ ᱱᱚᱝᱠᱟ ᱪᱟᱵᱟᱭᱮᱱᱟ ᱠᱚ ᱛᱟᱞᱮ᱾ ᱚᱱᱮ ᱚᱱᱠᱟ ᱦᱚᱨᱚᱜ ᱠᱚ ᱰᱷᱤᱞᱟᱹᱣ ᱩᱛᱟᱹᱨ ᱠᱮᱜᱼᱟ ᱠᱚ᱾ ᱡᱟᱨᱢᱟ ᱛᱚᱨᱢᱟᱞ ᱩᱫᱽᱜᱟᱹᱨ ᱛᱮᱞᱮ ᱞᱚᱦᱚᱫ ᱪᱟᱵᱟᱭᱮᱱᱟ᱾ ᱡᱷᱟᱨᱱᱟ ᱴᱚᱝ ᱢᱮᱱᱟᱞᱮ᱾ ᱩᱱᱤ ᱦᱟᱲᱟᱢ ᱠᱟᱱ ᱜᱮᱭᱟ ᱥᱮ? ᱟᱭᱤᱥᱠᱨᱤᱢ ᱫᱚ ᱟᱨ ᱟᱨ ᱢᱤᱫ ᱴᱷᱮᱱ ᱧᱮᱞᱮᱫ ᱜᱮᱭᱟ, ᱡᱩᱫᱤ ᱥᱚᱢᱚᱭ ᱠᱚᱞᱮ ᱧᱟᱢ ᱠᱷᱟᱱ ᱫᱚᱞᱮ ᱥᱮᱱᱚᱜ ᱜᱮᱭᱟ ᱱᱟᱦᱟᱜ᱾ ᱮᱣ! ᱵᱚᱢ ᱩᱰᱷᱟᱹᱣ ᱮᱱᱟ ᱛᱟᱞᱮ᱾ ᱵᱮᱞᱩᱱ᱾ ᱱᱩᱭ ᱦᱚᱯᱚᱱ ᱠᱩᱲᱤ ᱪᱮᱫ ᱞᱮᱠᱟ ᱧᱮᱞᱚᱜ ᱠᱟᱱᱟᱭ᱾ ᱟᱨ ᱩᱱᱠᱤᱱ ᱫᱚ ᱯᱷᱳᱱ ᱟᱛᱮ ᱧᱮᱞ ᱧᱮᱞ ᱜᱮ ᱦᱮᱱᱟᱜ ᱠᱤᱱᱟ᱾ ᱚᱱᱟ ᱜᱮ ᱥᱮ᱾ ᱟᱨ ᱵᱟᱹᱲᱤ ᱫᱚ ᱚᱱᱮ ᱚᱱᱠᱟ ᱩᱫᱽᱜᱟᱹᱨ ᱛᱮ ᱞᱟᱸᱜᱟ ᱪᱟᱵᱟ᱾ ᱞᱮ ᱪᱟᱞᱟᱣ ᱞᱮᱱᱟ᱾ ᱪᱮᱫ? ᱴᱷᱤᱠ ᱢᱮ ᱛᱟᱠᱚ ᱚᱸᱰᱮ ᱢᱮᱱᱟᱜᱼᱟ ᱚᱱᱛᱮ ᱠᱚ᱾ ᱦᱟᱹᱱᱠᱩ ᱦᱟᱱᱛᱮ ᱨᱮᱠᱚ ᱛᱟᱲᱟᱢ ᱟᱠᱟᱫ, ᱛᱟᱭᱚᱢ ᱥᱮᱫ ᱨᱮ ᱠᱟᱹᱡ, ᱱᱩᱜᱼᱩᱭ ᱱᱚᱜᱼᱚ ᱱᱚᱝᱠᱟ ᱯᱮᱱᱴ ᱠᱚᱠᱚ ᱞᱟᱹᱴᱩᱢ ᱩᱛᱟᱹᱨ ᱠᱮᱜᱼᱟ ᱞᱟᱸᱜᱟ ᱛᱮ ᱜᱤᱫᱽᱨᱟᱹ᱾ ᱟᱨ ᱥᱮᱱᱴ ᱞᱟᱜᱟ᱾ ᱱᱩᱜᱼᱩᱭ ᱢᱤᱫᱴᱤᱡ᱾ ᱱᱚᱜᱼᱚᱭ᱾ ᱦᱤᱨᱳ ᱩᱛᱟᱹᱨ ᱠᱮᱜᱼᱟᱭ ᱞᱟᱸᱜᱟ ᱛᱮ᱾ ᱩᱱᱤ ᱚᱸᱰᱮ ᱵᱩᱲᱦᱤ ᱮᱨᱟ ᱞᱮᱠᱟᱭ ᱫᱩᱲᱩᱵ ᱮᱱᱟ ᱢᱤᱫᱴᱤᱡ᱾ ᱵᱩᱲᱦᱤ᱾ ᱚᱢᱨᱤᱛᱟ ᱱᱚᱣᱟ ᱠᱚᱨᱮ ᱦᱚᱸ ᱩᱢᱩᱜ ᱥᱟᱱᱟᱭᱮᱭᱟ, ᱦᱮᱸ? ᱪᱮᱦᱨᱟ ᱜᱮ ᱵᱩᱡᱷᱟᱹᱜ ᱠᱟᱱᱟ᱾ पुराना नरवा जैसा लग रहा है। पुराना। ᱩᱢᱩᱜ ᱠᱚ ᱟᱹᱜᱩᱭᱟ ᱚᱢᱨᱤᱛᱟ᱾